ᱚᱱᱚᱬᱦᱮ ᱥᱮᱸᱫᱽᱨᱟ ᱡᱩᱲᱩ᱾ ᱚᱱᱚᱞᱤᱭᱟᱹ ᱢᱟᱱ ᱠᱷᱮᱨᱣᱟᱞ ᱥᱚᱨᱮᱱ᱾ ᱟᱲᱟᱝ ᱨᱮ ᱦᱟᱹᱨᱭᱟᱹᱲ ᱵᱟᱫᱩᱞ᱾ ᱟᱞᱮ ᱫᱚ ᱵᱟᱝ, ᱟᱯᱮ ᱜᱮ, ᱟᱯᱮ ᱨᱟᱡᱽᱟᱹᱨᱤ ᱵᱟᱭᱟᱨ ᱠᱚᱜᱮ᱾ ᱢᱮᱛᱟᱞᱮᱭᱟ ᱯᱮ, ᱱᱚᱣᱟ ᱡᱷᱟᱱᱰᱟ ᱥᱟᱵ ᱯᱮ, ᱥᱟᱵ ᱮᱫᱟᱞᱮ᱾ ᱚᱱᱟ ᱫᱚ ᱵᱟᱝ, ᱦᱟᱱᱟ ᱡᱷᱟᱱᱰᱟ ᱥᱟᱵ ᱯᱮ, ᱥᱟᱵ ᱮᱫᱟᱞᱮ᱾ ᱢᱮᱛᱟᱞᱮ ᱠᱟᱱᱟ ᱯᱮ, ᱦᱟᱹᱱ ᱦᱟᱹᱱᱠᱩ ᱫᱟᱞ ᱠᱚᱯᱮ, ᱫᱟᱞ ᱠᱚᱣᱟᱞᱮ᱾ ᱩᱱᱠᱩ ᱫᱚ ᱜᱚᱡ ᱠᱚᱯᱮ, ᱜᱚᱡ ᱮᱫ ᱠᱚᱣᱟᱞᱮ᱾ ᱥᱮᱸᱜᱮᱞ ᱴᱩᱴᱤ ᱴᱮᱨᱟᱝ ᱯᱮ ᱢᱮᱛᱟᱞᱮ ᱠᱟᱱᱟ, ᱴᱮᱨᱟᱝ ᱮᱫᱟᱞᱮ᱾ ᱵᱳᱢᱟ ᱪᱟᱯᱟᱫ ᱯᱮ ᱢᱮᱛᱟᱞᱮ ᱠᱟᱱᱟ, ᱪᱟᱯᱟᱫ ᱮᱫᱟᱞᱮ᱾ ᱟᱯᱮ ᱫᱚ ᱨᱟᱡᱽᱟᱹᱨᱤ ᱵᱟᱭᱟᱨ, ᱫᱤᱥᱚᱢ ᱯᱮ ᱪᱟᱞᱟᱣ ᱮᱫᱟ᱾ ᱚᱱᱟᱛᱮ ᱟᱞᱮ ᱫᱚ ᱪᱮᱫ ᱦᱚᱸ ᱵᱟᱝᱞᱮ ᱢᱮᱱ ᱵᱟᱲᱟᱭᱟ᱾ ᱟᱯᱮ ᱜᱮᱯᱮ ᱠᱩᱢᱵᱽᱲᱩᱭᱟ, ᱟᱯᱮ ᱜᱮ ᱟᱨᱦᱚᱸ ᱯᱮ ᱞᱟᱹᱭ ᱩᱰᱩᱠ ᱛᱟᱯᱮᱭᱟ᱾ ᱥᱟᱹᱨᱤ ᱜᱮ ᱜᱚᱢᱠᱮ, ᱟᱯᱮ ᱫᱚ ᱟᱹᱰᱤ ᱢᱚᱡᱽ ᱯᱮ ᱜᱟᱞᱢᱟᱨᱟᱣ ᱫᱟᱲᱮᱭᱟᱜᱼᱟ᱾ ᱡᱟᱦᱟᱱᱟᱜ ᱞᱮ ᱧᱟᱢ ᱠᱮᱫ ᱟᱨ ᱵᱟᱝᱞᱮ ᱧᱟᱢ ᱠᱮᱫ, ᱟᱯᱮᱭᱟᱜ ᱢᱚᱡᱽ ᱜᱟᱞᱢᱟᱨᱟᱣ ᱟᱸᱡᱚᱢ ᱛᱮᱜᱮ ᱛᱚ ᱟᱞᱮ ᱫᱚ ᱡᱩᱜᱽ ᱡᱩᱜᱽ ᱠᱷᱚᱱ ᱵᱷᱳᱴ ᱮᱢ ᱠᱟᱛᱮ ᱞᱮ ᱡᱤᱛᱠᱟᱹᱨ ᱟᱹᱜᱩᱭᱮᱫ ᱯᱮᱭᱟ᱾ ᱟᱞᱮ ᱵᱩᱞᱟᱹᱣ ᱞᱟᱹᱜᱤᱫ ᱪᱮᱫ ᱪᱮᱦᱨᱟ ᱯᱮ ᱞᱟᱹᱭᱟ᱾ ᱩᱛᱱᱟᱹᱣ ᱟᱞᱮ, ᱨᱮᱸᱜᱮᱡ ᱫᱚᱥᱟ ᱞᱮ ᱪᱟᱵᱟᱭᱟ, ᱡᱤᱱᱤᱥ ᱯᱟᱹᱛᱤ ᱜᱚᱱᱚᱝ ᱞᱮ ᱠᱚᱢᱟ, ᱵᱮᱠᱟᱨ ᱠᱚ ᱪᱟᱹᱠᱨᱤ ᱞᱮ ᱮᱢᱟ ᱠᱚᱣᱟ, ᱪᱟᱹᱥᱤ ᱠᱚ ᱪᱟᱥ ᱞᱟᱹᱜᱤᱫ ᱫᱟᱜ ᱯᱟᱴᱟᱱ ᱞᱮ ᱵᱚᱱᱫᱮᱡ ᱟᱠᱚᱣᱟ, ᱟᱨᱦᱚᱸ ᱟᱹᱰᱤ ᱞᱮᱠᱟᱱᱟᱜ᱾ ᱢᱤᱴᱤᱝ ᱢᱤᱪᱷᱤᱞ ᱨᱮ ᱤᱫᱤ ᱠᱟᱛᱮ ᱟᱯᱮᱭᱟᱜ ᱠᱟᱛᱷᱟ ᱯᱮ ᱟᱸᱡᱚᱢ ᱟᱞᱮᱭᱟ᱾ ᱥᱟᱜᱟᱞ ᱥᱟᱜᱟᱞ ᱞᱮ ᱡᱟᱣᱨᱟ ᱞᱮᱱᱠᱷᱟᱱ ᱠᱚᱲᱟᱢ ᱫᱟᱹᱨᱭᱟᱹᱜ ᱛᱟᱯᱮᱭᱟ᱾ ᱢᱚᱱᱮᱭᱟᱯᱮ ᱦᱚᱲ ᱫᱚᱢᱮ ᱠᱚ ᱠᱩᱥᱤᱭᱟᱞᱮ ᱠᱟᱱᱟ᱾ ᱢᱮᱱᱠᱷᱟᱱ ᱵᱟᱝᱟ ᱜᱚᱢᱠᱮ, ᱠᱩᱥᱤ ᱫᱚ ᱵᱟᱝ᱾ ᱟᱞᱮᱭᱟᱜ ᱵᱷᱟᱲᱟ ᱠᱷᱚᱨᱚᱪ ᱠᱟᱛᱮ ᱫᱚ ᱪᱤᱞᱤ ᱦᱚᱸ ᱵᱟᱝᱞᱮ ᱪᱟᱞᱟᱣ ᱠᱚᱜᱼᱟ᱾ ᱫᱩᱣᱟᱹᱨ ᱨᱮ ᱜᱟᱹᱰᱤ ᱯᱮ ᱛᱤᱸᱜᱩ ᱟᱞᱮ ᱠᱟᱱ ᱠᱷᱟᱹᱛᱤᱨ ᱛᱮᱞᱮ ᱪᱟᱞᱟᱣ ᱱᱟᱹᱣᱟᱹᱭᱚᱜ ᱠᱟᱱᱟ᱾ ᱨᱟᱡᱽᱟᱹᱨᱤ ᱫᱚ ᱟᱞᱮ ᱫᱚ ᱵᱟᱝᱞᱮ ᱵᱩᱡᱷᱟᱹᱣᱟ᱾ ᱚᱱᱟ ᱠᱚᱫᱚ ᱟᱯᱮ ᱯᱮ ᱵᱩᱡᱷᱟᱹᱣᱟ᱾ ᱟᱯᱮ ᱡᱮᱠᱷᱚᱱ ᱛᱤ ᱦᱩᱨᱞᱟᱹ ᱠᱟᱛᱮ, ᱜᱟᱨᱡᱟᱣ ᱟᱛᱮ ᱢᱟᱹᱭᱤᱠ ᱛᱮᱯᱮ ᱞᱟᱹᱭᱟ, ᱵᱟᱞᱮ ᱵᱩᱡᱷᱟᱹᱣ ᱨᱮᱦᱚᱸ ᱟᱯᱮᱭᱟᱜ ᱜᱟᱨᱡᱟᱣ ᱟᱸᱡᱚᱢ ᱛᱮ ᱫᱚᱢᱮ ᱛᱤ ᱠᱚᱞᱮ ᱛᱷᱟᱭᱚᱭᱟ, ᱴᱟᱢᱟᱠ ᱞᱮ ᱨᱩ ᱥᱟᱰᱮᱭᱟ᱾ ᱢᱤᱴᱤᱝ ᱢᱤᱪᱷᱤᱞ ᱠᱷᱚᱱ ᱨᱩᱣᱟᱹᱲ ᱠᱟᱛᱮ ᱟᱞᱮ ᱫᱚ ᱟᱨᱦᱚᱸ ᱟᱞᱮᱭᱟᱜ ᱠᱟᱹᱢᱤ ᱨᱮᱞᱮ ᱡᱚᱦᱚᱲᱚᱜᱼᱟ᱾ ᱟᱨᱦᱚᱸ ᱪᱮᱫ ᱠᱚᱪᱚ ᱵᱟᱝ ᱜᱟᱱ ᱞᱮᱱ ᱛᱟᱯᱮ ᱠᱷᱟᱱ ᱟᱨᱦᱚᱸ ᱢᱤᱴᱤᱝ, ᱟᱨᱦᱚᱸ ᱢᱤᱪᱷᱤᱞ ᱪᱟᱞᱟᱣ ᱜᱮ ᱦᱩᱭᱩᱜᱼᱟ᱾ ᱪᱮᱫᱟᱜ ᱥᱮ ᱵᱟᱝᱢᱟ ᱟᱯᱮ ᱫᱚ ᱫᱤᱥᱚᱢ ᱯᱮ ᱪᱟᱞᱟᱣ ᱮᱫᱟ᱾ ᱟᱭᱢᱟ ᱚᱠᱛᱚ ᱞᱮ ᱮᱢᱟ ᱯᱮ ᱠᱟᱱᱟ᱾ ᱫᱤᱥᱚᱢ ᱞᱟᱦᱟ ᱠᱷᱟᱱ ᱞᱟᱦᱟ ᱦᱚᱫ ᱯᱮ᱾ ᱴᱟᱠᱟ ᱯᱩᱭᱥᱟᱹ, ᱚᱲᱟᱜ ᱫᱩᱣᱟᱹᱨ, ᱫᱟᱹᱢᱤ ᱫᱟᱹᱢᱤ ᱜᱟᱹᱲᱤ ᱛᱮ ᱵᱷᱟᱹᱨᱛᱤ ᱦᱚᱫᱚᱜ ᱯᱮ᱾ ᱛᱚᱵᱮ ᱩᱭᱦᱟᱹᱨ ᱫᱚᱦᱚᱭ ᱛᱟᱵᱚᱱ ᱯᱮ, ᱟᱯᱮ ᱥᱩᱢᱩᱝ ᱜᱮᱯᱮ ᱟᱹᱢᱨᱟᱹᱣ ᱞᱮᱠᱷᱟᱱ ᱪᱤᱠᱟᱹᱛᱮ ᱜᱟᱱᱚᱜᱼᱟ? ᱢᱤᱴᱤᱝ ᱢᱤᱪᱷᱤᱞ ᱨᱮᱢᱟ ᱟᱞᱮ ᱦᱚᱸᱞᱮ ᱥᱮᱞᱮᱫ ᱟᱠᱟᱱᱟ᱾ ᱟᱞᱮ ᱦᱚᱸᱛᱚ ᱥᱮᱸᱫᱽᱨᱟ ᱫᱚᱞᱮ ᱜᱚᱲᱚ ᱠᱟᱣᱟᱫ ᱯᱮᱭᱟ᱾ ᱛᱚᱵᱮ ᱠᱷᱟᱱ ᱟᱞᱮᱭᱟᱜ ᱥᱮᱸᱫᱽᱨᱟ ᱡᱳᱲᱳ ᱫᱚ?